ᱡᱟᱭᱦᱳᱠ, ᱛᱮᱦᱮᱧ ᱱᱚᱣᱟ ᱟᱞᱮ ᱡᱚᱥᱤᱯᱩᱨ ᱯᱟᱦᱴᱟ ᱥᱮᱫ ᱠᱷᱚᱱᱟᱜ ᱟᱹᱞᱤᱧ ᱫᱚ ᱜᱟᱰᱟ ᱯᱮᱲ ᱯᱟᱨᱜᱟᱱᱟ ᱟᱨ ᱢᱟᱱ ᱚᱱᱚᱱᱛᱚ ᱦᱟᱸᱥᱫᱟ, ᱟᱹᱛᱩ ᱫᱚ ᱠᱟᱹᱥᱤᱯᱟᱲ᱾ ᱛᱚ, ᱱᱚᱣᱟ ᱵᱮᱣᱨᱟ ᱧᱟᱢ ᱠᱟᱛᱮ ᱟᱞᱮ ᱛᱤᱱᱟᱹᱜ ᱜᱟᱱ ᱜᱚᱢᱠᱮ ᱠᱚ ᱱᱚᱰᱮ ᱞᱮ ᱥᱚᱦᱚᱨ ᱥᱮᱴᱮᱨ ᱟᱠᱟᱱᱟ᱾ ᱟᱨ ᱡᱟᱣ ᱱᱚᱰᱮᱱᱟᱜ ᱠᱟᱹᱢᱤ ᱦᱚᱨᱟ ᱵᱷᱚᱸᱡᱽ ᱠᱷᱮᱨᱣᱟᱲ ᱡᱩᱢᱤᱫ ᱯᱟᱦᱴᱟ ᱥᱮᱫ ᱠᱷᱚᱱ ᱨᱚᱜᱷᱩᱱᱟᱛᱷ ᱯᱚᱱᱰᱤᱛ ᱛᱤᱠᱤᱱᱟᱜ ᱢᱩᱴᱷᱟᱹᱱ ᱠᱚ ᱥᱟᱨᱦᱟᱣ ᱠᱮᱜᱼᱟ᱾ ᱛᱚ, ᱚᱱᱟ ᱞᱮᱠᱟᱛᱮ ᱟᱹᱞᱤᱧ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱛᱚ ᱜᱮᱞᱤᱧ ᱥᱟᱨᱦᱟᱣᱮᱫ ᱠᱚᱣᱟ᱾ ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ᱾ ᱟᱨ ᱛᱮᱦᱮᱧ ᱫᱚ ᱱᱟᱜ ᱤᱧ ᱥᱮᱴᱮᱨ ᱟᱠᱟᱱᱟ, ᱱᱚᱣᱟ ᱫᱚ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱵᱤᱥᱩᱭ ᱵᱞᱚᱠ ᱥᱩᱨ ᱢᱚᱬᱫᱟ ᱵᱟᱡᱟᱨ, ᱡᱟᱦᱟᱸ ᱪᱮ ᱱᱚᱣᱟ ᱢᱚᱬᱫᱟ ᱵᱟᱡᱟᱨ ᱥᱩᱨ ᱨᱮᱜᱮ ᱱᱟᱜ ᱦᱮᱱᱟᱜᱼᱟ ᱢᱚᱬᱫᱟ ᱫᱤᱥᱚᱢ ᱡᱟᱦᱮᱨ᱾ ᱚᱱᱟ ᱫᱤᱥᱚᱢ ᱡᱟᱦᱮᱨ ᱦᱚᱸ ᱱᱟᱜ ᱵᱚ ᱧᱮᱞ ᱧᱟᱢ ᱫᱟᱲᱮᱭᱟᱜ ᱠᱟᱱ ᱜᱮᱭᱟ ᱱᱚᱜᱼᱚ ᱱᱚᱛᱮ᱾ ᱟᱨ ᱚᱱᱟ ᱥᱟᱢᱱᱟ ᱜᱚᱰᱟ ᱨᱮᱜᱮ ᱱᱟᱜ ᱱᱚᱰᱮ ᱡᱟᱦᱟᱸ ᱵᱚ ᱧᱮᱞ ᱧᱟᱢᱮᱜᱼᱟ, ᱱᱚᱰᱮ ᱜᱮ ᱱᱟᱜ ᱛᱮᱦᱮᱧᱟᱜ ᱱᱚᱣᱟ ᱢᱤᱴᱤᱝ ᱯᱨᱳᱜᱨᱟᱢ ᱠᱚᱫᱚ ᱱᱟᱜ ᱫᱚᱦᱚ ᱟᱠᱟᱱᱟ᱾ ᱟᱨ ᱛᱮᱦᱮᱧ ᱱᱚᱣᱟ ᱢᱤᱴᱤᱝ ᱯᱨᱳᱜᱨᱟᱢ ᱨᱮᱭᱟᱜ ᱢᱟᱱᱮ ᱦᱚᱸ ᱦᱮᱱᱟᱜ ᱜᱮᱭᱟ ᱱᱟᱜ᱾ ᱱᱚᱰᱮ ᱫᱚ ᱛᱮᱦᱮᱧ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱡᱟᱦᱟᱸ ᱪᱮ ᱵᱮᱱᱟᱣ ᱠᱟᱛᱮᱫ ᱚᱱᱟ ᱥᱟᱨ ᱥᱟᱹᱜᱩᱱ ᱮᱱᱟ᱾ ᱟᱨ ᱚᱱᱟ ᱵᱟᱦᱟ ᱢᱟᱞᱟ ᱠᱚ ᱟᱨᱟᱣ ᱠᱟᱛᱮᱫ ᱛᱮᱦᱮᱧ ᱟᱭᱢᱟ ᱟᱵᱚᱨᱮᱱ ᱟᱹᱫᱤᱵᱟᱹᱥᱤ ᱠᱷᱮᱨᱣᱟᱲ ᱦᱚᱯᱚᱱ, ᱢᱟᱹᱡᱷᱤ ᱯᱟᱨᱜᱟᱱᱟ, ᱥᱟᱱᱟᱢ ᱠᱚᱜᱮ ᱱᱚᱣᱟ ᱢᱤᱴᱤᱝ ᱨᱮᱱᱟᱜ ᱠᱚ ᱥᱮᱴᱮᱨ ᱟᱠᱟᱱᱟ᱾ ᱟᱨ ᱟᱹᱰᱤ ᱨᱟᱹᱥᱠᱟᱹ ᱜᱮ ᱟᱭᱢᱟ ᱦᱚᱲ ᱜᱮ ᱚᱱᱠᱟ ᱢᱟᱪᱮᱫ ᱪᱮᱪᱮᱫᱤᱭᱟᱹ ᱠᱚᱦᱚᱸ ᱠᱚ ᱥᱮᱴᱮᱨ ᱟᱠᱟᱱᱟ᱾ ᱟᱨ ᱛᱮᱦᱮᱧᱟᱜ ᱱᱚᱣᱟ ᱜᱟᱞᱚᱪ ᱨᱮ ᱡᱟᱦᱟᱸ ᱠᱚ ᱥᱮᱴᱮᱨ ᱟᱠᱟᱱ ᱛᱮ ᱤᱧ ᱯᱟᱦᱴᱟ ᱠᱷᱚᱱ ᱦᱚᱸ ᱟᱹᱰᱤ ᱟᱹᱰᱤᱧ ᱥᱟᱨᱦᱟᱣ ᱠᱚᱣᱟ᱾ ᱟᱨ ᱛᱮᱦᱮᱧᱟᱜ ᱛᱟᱹᱨᱤᱠᱷ ᱫᱚ ᱛᱟᱵᱚᱱ ᱦᱩᱭᱩᱜ ᱠᱟᱱᱟ 2 ᱚᱠᱴᱳᱵᱚᱨ 2025, ᱜᱩᱨᱩᱵᱟᱨ᱾ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱡᱚᱛᱚ ᱦᱚᱲ ᱠᱚᱜᱮ ᱱᱟᱜ ᱵᱚ ᱠᱩᱥᱤᱭᱟᱜᱼᱟ᱾ ᱫᱮᱞᱟ ᱵᱚᱱ ᱮᱱᱠᱷᱟᱱ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱜᱼᱟ᱾ ᱜᱚᱢᱠᱮ ᱡᱚᱦᱟᱨ᱾ ᱡᱚᱦᱟᱨ, ᱡᱚᱦᱟᱨ᱾ ᱛᱚ ᱠᱤᱪᱷᱤ ᱢᱟ ᱟᱹᱵᱤᱱᱟᱜ ᱩᱯᱨᱩᱢ ᱞᱟᱹᱭ ᱧᱚᱜᱚᱜ ᱵᱤᱱ᱾ ᱤᱧ ᱫᱚ ᱟᱹᱞᱤᱧᱟᱜ ᱱᱩᱱᱟᱹᱨᱟᱢ ᱢᱟᱹᱡᱷᱤ, ᱯᱟᱹᱨᱤᱥ ᱢᱩᱨᱢᱩ, ᱟᱹᱛᱩ ᱫᱚ ᱠᱩᱥᱱᱤ, ᱠᱩᱥᱱᱤ ᱵᱞᱚᱠ᱾ ᱟᱪᱪᱷᱟ, ᱟᱪᱪᱷᱟ᱾ ᱛᱚ ᱪᱮᱫ ᱚᱱᱠᱟ ᱫᱚᱨᱠᱟᱨ ᱯᱟᱲᱟᱣ ᱤᱫᱤᱭᱮᱱ ᱛᱮ ᱛᱮᱦᱮᱧ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱞᱚᱠ ᱢᱚᱲᱫᱟ ᱛᱮᱵᱚ ᱥᱮᱴᱮᱨ ᱟᱠᱟᱱᱟ? ᱢᱟᱱᱮ ᱱᱤᱭᱟᱹ ᱱᱚᱰᱮ ᱢᱤᱫᱴᱟᱝ ᱢᱮᱱᱟᱜᱼᱟ ᱡᱩᱢᱤᱫ᱾ ᱜᱚᱢᱠᱮ ᱡᱚᱦᱟᱨ᱾ ᱡᱚᱦᱟᱨ᱾ ᱛᱚ ᱢᱟ ᱠᱤᱪᱷᱤ ᱟᱹᱵᱤᱱᱟᱜ ᱩᱯᱨᱩᱢ ᱞᱟᱹᱭ ᱧᱚᱜ ᱵᱤᱱ ᱛᱚᱵᱮ᱾ ᱟᱨ ᱫᱚᱦᱲᱟ ᱤᱧ ᱡᱚᱦᱟᱨ ᱟᱹᱵᱤᱱ ᱠᱟᱱᱟᱞᱤᱧ ᱟᱨ ᱟᱹᱵᱤᱱᱟᱜ ᱪᱮᱱᱮᱞ ᱞᱤᱧ ᱥᱟᱨᱦᱟᱣ ᱟᱹᱞᱤᱧ᱾ ᱟᱨ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱢᱟᱹᱱ ᱠᱟᱹᱨᱤ ᱦᱟᱸᱥᱫᱟ, ᱵᱷᱚᱸᱡᱽ ᱠᱚᱞᱮᱡᱽ ᱨᱮᱱ ᱟᱹᱭᱩᱨᱤᱭᱟᱹ ᱠᱟᱱᱟᱞᱤᱧ᱾ ᱟᱨ ᱛᱮᱦᱮᱧ ᱜᱚᱢᱠᱮ ᱡᱮ ᱟᱹᱵᱤᱱ ᱡᱮ ᱱᱚᱣᱟ ᱠᱩᱠᱞᱤ ᱵᱤᱱ ᱫᱚᱦᱚᱭᱮᱫᱼᱟ ᱵᱤᱱ ᱡᱮ ᱪᱮᱫᱟᱜ ᱞᱮ ᱫᱩᱲᱩᱵ ᱟᱠᱟᱱᱟ ᱞᱮ ᱢᱚᱲᱫᱟ ᱪᱮᱛᱟᱱ᱾ ᱦᱳᱭ, ᱦᱳᱭ, ᱦᱳᱭ᱾ ᱟᱨ ᱫᱤᱥᱚᱢ ᱦᱚᱲ ᱠᱚ ᱱᱚᱣᱟ ᱠᱟᱛᱷᱟ ᱵᱤᱱ ᱵᱟᱲᱟᱭ ᱦᱚᱪᱚ ᱠᱚᱣᱟ ᱵᱤᱱ᱾ ᱦᱳᱭ, ᱵᱟᱲᱟᱭ ᱦᱚᱪᱚ ᱠᱚᱣᱟᱞᱤᱧ, ᱦᱳᱭ᱾ ᱵᱟᱲᱟᱭ ᱟᱯᱮ ᱵᱷᱚᱸᱡᱽ ᱠᱚᱞᱮᱡᱽ ᱡᱩᱢᱤᱫ ᱫᱚ 3 ᱥᱮᱨᱢᱟ ᱦᱩᱭᱩᱜ ᱠᱟᱱᱟ᱾ ᱦᱳᱭ᱾ ᱞᱟᱹᱠᱛᱤ ᱯᱟᱲᱟᱣᱮᱱᱟ᱾ ᱞᱟᱹᱠᱛᱤ ᱫᱚ ᱱᱚᱝᱠᱟ ᱯᱟᱲᱟᱣᱮᱱᱟ ᱡᱟᱦᱟᱸ ᱪᱮ ᱟᱵᱚ ᱳᱰᱤᱥᱟ ᱨᱮ ᱟᱹᱫᱤᱵᱟᱹᱥᱤ ᱥᱚᱝᱜᱚᱴᱷᱚᱱ 149ᱴᱤ ᱢᱮᱱᱟᱜ ᱜᱮᱭᱟ᱾ ᱦᱳᱭ᱾ ᱛᱟᱦᱮᱱ ᱛᱩᱞᱩᱡ ᱨᱮᱦᱚᱸ ᱟᱞᱮ ᱞᱟᱹᱠᱛᱤ ᱱᱟᱞᱮ ᱪᱮᱫᱟᱜ? ᱠᱟᱨᱚᱱ ᱟᱵᱚᱨᱮᱱ ᱡᱟᱦᱟᱸ ᱥᱚᱝᱜᱚᱴᱷᱚᱱ ᱢᱮᱱᱟᱜ ᱠᱚᱣᱟ, ᱟᱞᱮ ᱡᱟᱦᱟᱸ ᱠᱟᱹᱢᱤ ᱥᱟᱱᱟᱭᱮᱫ ᱵᱚᱱᱟ, ᱡᱟᱦᱟᱸ ᱢᱟᱹᱱᱢᱤ ᱠᱚᱣᱟᱜ ᱨᱮᱸᱜᱮᱡ, ᱟᱹᱫᱤᱵᱟᱹᱥᱤᱭᱟᱜ ᱨᱮᱸᱜᱮᱡ ᱢᱮᱱᱟᱜᱼᱟ, ᱦᱳᱭ᱾ ᱚᱱᱟ ᱩᱱᱠᱩ ᱵᱟᱠᱚ ᱯᱩᱨᱩᱱ ᱫᱟᱲᱮᱭᱟᱜ ᱠᱟᱱᱟ ᱠᱚ᱾ ᱟᱪᱪᱷᱟ, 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 ᱦᱳᱭ᱾ ᱟᱹᱫᱤᱵᱟᱹᱥᱤ ᱠᱚᱣᱟᱜ ᱯᱩᱨᱩᱱ ᱨᱮᱸᱜᱮᱡ ᱦᱩᱭᱩᱜ ᱠᱟᱱᱟ ᱡᱮ ᱟᱞᱮ ᱫᱚ ᱟᱞᱮ ᱛᱮᱞᱮ ᱚᱞ ᱯᱟᱲᱦᱟᱣ ᱟᱞᱮ, ᱦᱳᱭ᱾ ᱟᱞᱮ ᱛᱮᱞᱮ ᱥᱤᱠᱷᱱᱟᱹᱛᱚᱜ ᱟᱞᱮ, ᱦᱳᱭ᱾ ᱟᱞᱮᱭᱟᱜ ᱛᱮᱞᱮ ᱪᱟᱹᱠᱨᱤᱭᱟᱞᱮ, ᱟᱞᱮᱭᱟᱜ ᱛᱮᱞᱮ ᱵᱟᱹᱠᱨᱤᱭᱟᱞᱮ, ᱟᱞᱮᱭᱟᱜ ᱥᱚᱝᱵᱤᱫᱷᱟᱱ ᱞᱮ ᱵᱟᱧᱪᱟᱣᱟ, ᱟᱞᱮᱭᱟᱜ ᱨᱟᱭᱨᱤᱛ ᱞᱮ ᱵᱟᱧᱪᱟᱣᱟ, ᱚᱱᱟ ᱠᱚ ᱠᱚ ᱠᱷᱚᱡᱚᱜ ᱠᱟᱱᱟ ᱨᱮᱸᱜᱮᱡ ᱟᱹᱫᱤᱵᱟᱹᱥᱤ ᱠᱚ᱾ ᱟᱫᱚ ᱚᱱᱟ ᱨᱮᱸᱜᱮᱡ ᱟᱞᱮ ᱞᱮ ᱯᱟᱱᱛᱮ ᱵᱟᱲᱟ ᱠᱮᱫᱼᱟ ᱞᱮ ᱡᱮ 149ᱴᱤ ᱥᱚᱝᱜᱚᱴᱷᱚᱱ ᱥᱟᱞᱟᱜ ᱞᱮ ᱫᱩᱲᱩᱵ ᱮᱱᱟ ᱞᱮ, ᱠᱩᱞᱤ ᱠᱮᱫ ᱠᱚᱣᱟ ᱞᱮ ᱡᱮ ᱟᱵᱚ ᱟᱹᱫᱤᱵᱟᱹᱥᱤ ᱠᱚᱣᱟᱜ ᱨᱮᱸᱜᱮᱡ ᱢᱟ ᱱᱚᱣᱟ, ᱱᱚᱣᱟ, ᱱᱚᱣᱟ ᱵᱚᱱ ᱯᱩᱨᱩᱱᱟ ᱪᱮᱠᱟᱛᱮ? ᱡᱮᱦᱮᱛᱩ ᱮᱴᱟᱜ ᱥᱚᱝᱜᱚᱴᱷᱚᱱ ᱚᱱᱠᱟ ᱠᱤᱪᱷᱩ ᱠᱤᱪᱷᱩ ᱠᱚ ᱥᱚᱱᱫᱮᱥ ᱠᱚ ᱮᱢᱟᱜ ᱞᱮᱭᱟ᱾ ᱦᱳᱭ᱾ ᱟᱫᱚ ᱟᱞᱮ ᱞᱮ ᱢᱤᱴᱤᱝ ᱵᱟᱲᱟ ᱠᱟᱛᱮ ᱞᱮ ᱫᱩᱲᱩᱵ ᱠᱮᱫᱼᱟ ᱞᱮ ᱡᱮ ᱵᱟᱝᱟ ᱟᱵᱚ ᱪᱮᱫ ᱞᱮᱠᱟ ᱨᱮᱵᱚᱱ ᱡᱩᱢᱤᱫ ᱠᱚᱣᱟ ᱵᱚᱱ, ᱪᱮᱫ ᱞᱮᱠᱟ ᱱᱚᱣᱟ ᱥᱤᱠᱠᱷᱤᱛ ᱵᱚᱱ ᱟᱹᱜᱩ ᱟᱠᱚᱣᱟ ᱵᱚᱱ᱾ ᱦᱳᱭ᱾ ᱟᱨ ᱵᱤᱱᱟᱹ ᱟᱥᱲᱟ ᱛᱮᱢᱟ ᱥᱤᱠᱠᱷᱤᱛ ᱢᱟ ᱵᱟᱵᱚᱱ ᱟᱹᱜᱩ ᱫᱟᱲᱮᱭᱟᱠᱚᱣᱟ᱾ ᱵᱟᱝ ᱦᱩᱭᱩᱜᱼᱟ, ᱟᱨ ᱦᱳᱭ᱾ ᱟᱥᱲᱟ ᱠᱷᱩᱞᱟᱹᱣ ᱞᱟᱹᱜᱤᱫ ᱟᱵᱚ ᱴᱷᱮᱱ ᱠᱳᱴᱤ ᱠᱳᱴᱤ ᱴᱟᱠᱟ ᱫᱚᱨᱠᱟᱨ᱾ ᱚᱱᱟ ᱢᱟ ᱠᱟᱛᱷᱟ ᱜᱮ᱾ ᱥᱚᱨᱠᱟᱨ ᱨᱮᱱ ᱦᱚᱲ ᱵᱚᱱ ᱵᱟᱝ ᱠᱟᱱᱟ ᱡᱮ ᱟᱵᱚ ᱴᱷᱮᱱ ᱠᱳᱴᱤ ᱠᱳᱴᱤ ᱴᱟᱠᱟ ᱢᱮᱱᱟᱜᱼᱟ᱾ ᱮᱠᱢᱟᱛᱨᱚ ᱟᱹᱫᱤᱵᱟᱹᱥᱤ ᱡᱩᱫᱤ ᱠᱚ ᱡᱩᱢᱤᱫᱚᱜᱼᱟ ᱫᱷᱚᱨᱚᱢ ᱛᱮ᱾ ᱫᱷᱚᱨᱚᱢ ᱛᱮ᱾ ᱫᱷᱚᱨᱚᱢ ᱛᱮ ᱡᱩᱢᱤᱫᱚᱜ, ᱫᱷᱚᱨᱚᱢ ᱚᱠᱟ ᱨᱮᱵᱚᱱ ᱧᱟᱢᱟ? ᱚᱠᱚᱭ ᱫᱷᱚᱨᱚᱢᱮ ᱮᱦᱚᱵ ᱞᱮᱫᱟ? ᱫᱷᱚᱨᱚᱢ ᱡᱩᱫᱤ ᱡᱮ ᱫᱷᱟᱨᱟ ᱯᱟᱥᱱᱟᱣ ᱫᱷᱚᱨᱚᱢ, ᱫᱷᱚᱨᱚᱢ ᱟᱨ ᱡᱮ ᱟᱵᱚᱣᱟᱜ ᱠᱟᱞᱪᱟᱨ ᱫᱷᱟᱨᱟ ᱯᱟᱥᱱᱟᱣ ᱩᱱᱠᱤᱱ ᱦᱩᱭᱩᱜ ᱠᱟᱱᱟ ᱜᱩᱨᱩ ᱜᱚᱢᱠᱮ᱾ ᱦᱳᱭ᱾ ᱡᱩᱫᱤ ᱟᱵᱚ ᱜᱩᱨᱩ ᱜᱚᱢᱠᱮ ᱛᱤᱠᱤᱱᱟᱜ ᱜᱮ ᱢᱩᱴᱷᱟᱹᱱ ᱡᱩᱫᱤ ᱵᱚᱱ ᱯᱨᱚᱛᱮᱠ ᱡᱟᱭᱜᱟ ᱨᱮ ᱡᱩᱫᱤ ᱵᱚᱱ ᱛᱷᱟᱯᱚᱱᱟ, ᱮᱱᱠᱷᱟᱱ ᱜᱩᱨᱩ ᱜᱚᱢᱠᱮ ᱛᱤᱠᱤᱱᱟᱜ ᱢᱩᱴᱷᱟᱹᱱ ᱧᱮᱞᱛᱮ ᱠᱤᱪᱷᱤ ᱜᱟᱱ ᱟᱹᱫᱤᱵᱟᱹᱥᱤ ᱠᱚᱣᱟᱜ ᱠᱩᱠᱞᱤ ᱛᱟᱦᱮᱱᱟ, ᱠᱩᱥᱪᱮᱱ ᱛᱟᱦᱮᱱᱟ ᱡᱮ ᱜᱩᱨᱩ ᱜᱚᱢᱠᱮᱭᱟᱜ ᱢᱩᱴᱷᱟᱹᱱ ᱪᱮᱫᱟᱜ ᱟᱨ ᱮᱴᱟᱜ ᱠᱚᱣᱟᱜ ᱢᱩᱴᱷᱟᱹᱱ ᱪᱮᱫᱟᱜ ᱵᱟᱝᱟ? ᱦᱳᱭ, ᱦᱳᱭ᱾ ᱚᱱᱟ ᱠᱚ ᱤᱫᱤ ᱠᱟᱛᱮ ᱟᱞᱮ ᱩᱭᱦᱟᱹᱨ ᱠᱮᱫ ᱛᱮᱞᱮ ᱜᱩᱨᱩ ᱜᱚᱢᱠᱮ ᱛᱟᱹᱠᱤᱱᱟᱜ ᱛᱮᱦᱮᱧ ᱵᱟᱨᱭᱟ ᱡᱟᱭᱜᱟ ᱞᱮ ᱛᱚᱨᱟᱣ ᱠᱮᱫᱼᱟ ᱛᱮᱦᱮᱧ ᱦᱟᱸᱜ᱾ ᱛᱚᱵᱮ ᱜᱚᱢᱠᱮ, ᱞᱟᱹᱭ ᱵᱤᱱ, ᱚᱱᱟ ᱵᱟᱨᱭᱟ ᱡᱟᱭᱜᱟ ᱨᱮ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱡᱟᱦᱟᱸ ᱨᱮ ᱛᱷᱟᱯᱚᱱ ᱮᱱᱟ, ᱚᱱᱟ ᱡᱟᱭᱜᱟ ᱠᱤᱪᱷᱤ ᱞᱟᱹᱭ ᱵᱤᱱ, ᱚᱠᱟ ᱚᱠᱟ ᱡᱟᱭᱜᱟ ᱨᱮ ᱚᱱᱟ? ᱚᱱᱟ ᱡᱟᱭᱜᱟ ᱫᱚ ᱦᱩᱭᱩᱜ ᱠᱟᱱᱟ ᱟᱵᱚ ᱪᱟᱞᱟᱣᱮᱱ ᱵᱤᱥᱥᱚ ᱟᱹᱫᱤᱵᱟᱹᱥᱤ ᱫᱤᱵᱚᱥ ᱚᱜᱚᱥᱴ 9 ᱛᱟᱹᱨᱤᱠᱷ ᱦᱤᱞᱳᱜ ᱡᱟᱦᱟᱸ ᱡᱮ ᱜᱚᱢᱦᱟ ᱯᱚᱨᱚᱵᱽ ᱛᱟᱦᱮᱸ ᱠᱟᱱᱟ, ᱦᱳᱭ᱾ ᱟᱵᱚ ᱚᱱᱟ ᱥᱟᱨᱩᱥᱠᱚᱬᱟ ᱵᱞᱚᱠ ᱫᱷᱟᱵᱟ ᱪᱷᱚᱠ ᱨᱮ᱾ ᱟᱪᱪᱷᱟ, ᱟᱪᱪᱷᱟ᱾ ᱤᱱᱟᱹ ᱯᱚᱨᱮ ᱟᱵᱚ ᱵᱚᱱ ᱩᱭᱦᱟᱹᱨ ᱠᱮᱫᱟ ᱡᱮ ᱵᱟᱝ, ᱟᱞᱮ ᱢᱚᱲᱫᱟ ᱫᱚ ᱵᱟᱲᱟᱭ ᱜᱮ ᱱᱤᱭᱟᱹ ᱡᱮᱠᱷᱟ ᱦᱚᱸ ᱱᱚᱣᱟ ᱪᱟᱞᱟᱣᱮᱱ ᱵᱤᱱᱤᱰ ᱨᱮ, ᱦᱳᱭ᱾ ᱢᱚᱲᱫᱟ ᱱᱚᱣᱟ ᱚᱞ ᱤᱛᱩᱱ ᱟᱥᱲᱟ ᱨᱮ, ᱦᱳᱭ᱾ ᱡᱚᱛᱚ ᱠᱷᱚᱱ ᱦᱟᱭᱮᱥᱴ ᱮᱠᱡᱟᱢ ᱞᱮ ᱮᱢ ᱦᱚᱪᱚ ᱞᱮᱫ ᱠᱚ ᱛᱟᱦᱮᱸᱫ ᱟᱵᱚ ᱚᱞ ᱪᱤᱠᱤ ᱛᱮ᱾ ᱚᱞ ᱪᱤᱠᱤ ᱛᱮ, ᱦᱮᱸ? ᱮᱱᱠᱷᱟᱱ ᱚᱱᱟ ᱞᱟᱹᱜᱤᱫ ᱱᱚᱣᱟ ᱡᱟᱭᱜᱟ ᱨᱮ ᱡᱩᱫᱤ ᱟᱵᱚ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱵᱚᱱ ᱩᱰᱷᱟᱹᱣ ᱦᱚᱪᱚ ᱠᱤᱱᱟ ᱟᱨ ᱟᱵᱚᱣᱟᱜ ᱡᱟᱹᱛᱤ ᱫᱷᱚᱨᱚᱢ ᱞᱮᱠᱟ ᱵᱚᱱ ᱯᱟᱥᱱᱟᱣ ᱟᱵᱚᱱ ᱟᱨ ᱥᱤᱠᱠᱷᱤᱛ ᱜᱮᱭᱟᱱ ᱵᱚᱱ ᱮᱢᱟ ᱠᱚᱣᱟᱵᱚᱱ, ᱵᱤᱱᱟᱹ ᱥᱠᱩᱞ ᱛᱮ ᱟᱞᱮ ᱟᱵᱚ ᱱᱚᱣᱟ ᱡᱟᱦᱟᱸ ᱪᱮ ᱵᱟᱝᱠᱤᱯᱤᱲ ᱚᱞ ᱤᱛᱩᱱ ᱟᱥᱲᱟ ᱵᱤᱱᱟᱹ ᱥᱠᱩᱞ ᱛᱮ, ᱢᱟᱱᱮ ᱵᱤᱱᱟᱹ ᱢᱟᱪᱮᱫ ᱠᱚ ᱡᱟᱦᱟᱸ ᱢᱮᱱᱟᱜ ᱠᱚᱣᱟ ᱩᱱᱠᱩ ᱵᱤᱱᱟᱹ ᱠᱟᱹᱣᱰᱤ ᱛᱮ, ᱦᱳᱭ᱾ ᱩᱱᱠᱩ ᱯᱨᱚᱛᱮᱠ ᱟᱹᱛᱩ ᱟᱹᱛᱩ ᱪᱟᱞᱟᱣ ᱛᱮ ᱞᱮ ᱚᱞ ᱯᱟᱲᱦᱟᱣ ᱦᱚᱪᱚᱭᱮᱫ ᱠᱚᱣᱟᱞᱮ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱥᱟᱶᱛᱮ ᱟᱞᱮ ᱡᱩᱢᱤᱫ ᱞᱮ ᱮᱢᱟ ᱠᱚᱣᱟ ᱡᱮ ᱵᱟᱝ, ᱟᱵᱚᱣᱟᱜ ᱡᱩᱫᱤ ᱚᱞ ᱯᱟᱲᱦᱟᱜ ᱵᱚᱱ, ᱟᱵᱚᱣᱟᱜ ᱪᱟᱹᱠᱨᱤ ᱱᱚᱠᱨᱤ ᱟᱵᱚᱱ, ᱟᱵᱚᱣᱟᱜ ᱛᱮ ᱡᱚᱛᱚᱣᱟᱜ ᱜᱮᱭᱟᱱ ᱵᱚᱱ ᱟᱹᱜᱩ ᱫᱟᱲᱮᱭᱟᱜᱼᱟ ᱵᱚᱱ ᱟᱨ ᱟᱵᱚᱣᱟᱜ ᱫᱷᱚᱨᱚᱢ ᱵᱚᱱ ᱵᱟᱧᱪᱟᱣ ᱫᱟᱲᱮᱭᱟᱜᱼᱟ ᱵᱚᱱ᱾ ᱟᱨ ᱟᱵᱚ ᱡᱟᱦᱟᱸ ᱪᱮ 8 ᱥᱤᱰᱩᱞ ᱨᱮ, ᱦᱳᱭ᱾ ᱡᱟᱦᱟᱸ ᱛᱮ ᱤᱨᱟᱹᱞ ᱫᱷᱟᱯ ᱨᱮ ᱟᱵᱚᱣᱟᱜ ᱵᱷᱟᱥᱟ ᱟᱨ ᱟᱵᱚᱣᱟᱜ ᱚᱞ ᱪᱤᱠᱤ ᱛᱮ ᱡᱟᱦᱟᱸᱭ ᱢᱟᱱᱭᱚᱛᱟ ᱧᱟᱢ ᱟᱠᱟᱫ ᱟᱭ, ᱦᱳᱭ᱾ ᱵᱷᱟᱨᱚᱛ ᱥᱚᱨᱠᱟᱨ ᱴᱷᱮᱱ᱾ ᱠᱤᱱᱛᱩ ᱱᱚᱣᱟ ᱵᱟᱭ ᱪᱷᱟᱨᱟᱣ ᱯᱟᱥᱱᱟᱣ ᱠᱟᱱᱟ᱾ ᱪᱤᱠᱟᱹᱛᱮ? ᱠᱟᱨᱚᱱ ᱟᱵᱚ ᱠᱚᱨᱮᱱ ᱱᱮᱛᱟ ᱢᱚᱱᱛᱨᱤ ᱠᱚ ᱱᱚᱣᱟ ᱨᱮ ᱵᱟᱠᱚ ᱢᱮᱫ ᱞᱩᱛᱩᱨᱟᱜ ᱠᱟᱱᱟ᱾ ᱡᱩᱫᱤ ᱵᱟᱠᱚ ᱢᱮᱫ ᱞᱩᱛᱩᱨᱟᱜ ᱠᱟᱱᱟ, ᱡᱩᱫᱤ ᱟᱵᱚᱨᱮᱱ ᱦᱚᱲ ᱠᱚ ᱡᱩᱫᱤ ᱱᱚᱣᱟ ᱢᱮᱫ ᱞᱩᱛᱩᱨᱟᱜ ᱵᱚᱱ, ᱥᱚᱨᱠᱟᱨ ᱡᱩᱫᱤ ᱟᱵᱚ ᱞᱟᱛᱟᱨ ᱠᱷᱚᱱ ᱡᱩᱫᱤ ᱵᱚᱱ ᱯᱨᱮᱥᱚᱨᱮᱭᱟ ᱵᱚᱱ, ᱮᱱᱠᱷᱟᱱ ᱱᱚᱣᱟ ᱟᱵᱚᱣᱟᱜ ᱮ ᱚᱞ ᱯᱟᱲᱦᱟᱣ ᱦᱚᱪᱚ ᱵᱚᱱ ᱜᱮᱭᱟ ᱱᱤᱦᱟᱹᱛ ᱜᱮ᱾ ᱱᱤᱦᱟᱹᱛᱤ ᱜᱮ, ᱚᱱᱟ ᱢᱟ ᱟᱹᱰᱤ ᱡᱚᱛᱷᱟᱛ ᱠᱟᱛᱷᱟ ᱜᱚᱢᱠᱮ᱾ ᱛᱚ ᱜᱚᱢᱠᱮ, ᱡᱟᱦᱳᱠ, ᱟᱹᱞᱤᱧᱟᱜ ᱪᱮᱱᱮᱞ ᱯᱟᱥᱴᱟ ᱠᱷᱚᱱ ᱦᱚᱸ ᱟᱹᱵᱤᱱ ᱥᱟᱭ ᱥᱟᱭ ᱞᱤᱧ ᱥᱟᱨᱦᱟᱣ ᱵᱤᱱᱟ, ᱡᱮᱦᱮᱛᱩ ᱟᱹᱞᱤᱧᱟᱜ ᱪᱮᱱᱮᱞ ᱨᱮ ᱛᱮᱦᱮᱧ ᱜᱟᱞᱚᱪ ᱵᱤᱱ ᱫᱚᱦᱚ ᱠᱮᱜᱼᱟ᱾ ᱛᱚ ᱢᱟ ᱢᱩᱪᱟᱹᱫ ᱨᱮ ᱡᱚᱦᱟᱨ᱾ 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 ᱠᱤᱪᱷᱤ ᱛᱚᱵᱮ ᱜᱚᱢᱠᱮ, ᱢᱟ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧ ᱫᱚ ᱡᱚᱥᱤᱯᱩᱨ ᱵᱞᱚᱠ ᱠᱷᱚᱠᱲᱟᱱᱟᱭ ᱟᱹᱛᱩ᱾ ᱟᱹᱞᱤᱧ ᱫᱚ ᱵᱟᱥᱛᱟ ᱥᱚᱨᱮᱱ᱾ ᱟᱹᱞᱤᱧ ᱛᱮᱦᱮᱧ ᱱᱚᱣᱟ ᱢᱚᱲᱫᱟ ᱪᱟᱸᱜᱟ ᱟᱥᱮᱠᱟ, ᱵᱟᱝᱢᱟ ᱫᱤᱥᱚᱢ ᱡᱟᱦᱮᱨ ᱴᱷᱟᱶ ᱨᱮ ᱠᱷᱮᱨᱣᱟᱲ ᱡᱩᱢᱤᱫ ᱡᱟᱦᱟᱸ ᱜᱟᱶᱛᱟᱭ ᱦᱚᱦᱚ ᱞᱮᱫ, ᱚᱱᱟ ᱟᱹᱰᱤ ᱨᱟᱹᱥᱠᱟᱹ ᱜᱮᱞᱤᱧ ᱟᱸᱡᱚᱢ ᱧᱟᱢ ᱠᱮᱫ ᱛᱮ, ᱵᱟᱝ ᱱᱮᱣᱛᱟ ᱦᱚᱸᱞᱤᱧ ᱧᱟᱢ ᱞᱮᱫ ᱛᱮ ᱟᱹᱞᱤᱧ ᱞᱤᱧ ᱥᱚᱦᱚᱨ ᱥᱮᱴᱮᱨᱮᱱᱟ᱾ ᱛᱚᱵᱮ ᱛᱮᱦᱮᱧ ᱱᱚᱣᱟ ᱫᱚ ᱟᱹᱰᱤ ᱥᱟᱹᱨᱤ, ᱟᱹᱰᱤ ᱥᱚᱛᱟᱜ ᱠᱟᱛᱷᱟ᱾ ᱜᱩᱨᱩ ᱜᱚᱢᱠᱮ ᱡᱟᱦᱟᱸᱭ ᱚᱞ ᱞᱮᱫ, ᱪᱤᱨᱜᱟᱹᱞ ᱢᱟᱹᱡᱷᱤ ᱠᱚ ᱪᱤᱨᱜᱟᱹᱞ, ᱦᱩᱭᱟᱹ ᱦᱩᱭᱟᱹ ᱫᱟᱹᱱᱢᱤᱭᱟᱜ ᱡᱟᱸᱜᱟ ᱨᱮ ᱟᱞᱚᱯᱮ ᱪᱟᱹᱯᱩᱜᱼᱟ, ᱪᱤᱨᱜᱟᱹᱞ ᱢᱟᱹᱡᱷᱤ ᱠᱚ ᱪᱤᱨᱜᱟᱹᱞ᱾ ᱛᱮᱦᱮᱧ ᱠᱷᱮᱨᱣᱟᱲ ᱡᱩᱢᱤᱫᱮ ᱪᱤᱨᱜᱟᱹᱞᱮᱫ ᱵᱚᱱᱟ, ᱢᱟᱹᱡᱷᱤ ᱯᱟᱨᱜᱟᱱᱟ ᱟᱨ ᱵᱟᱝ ᱟᱹᱛᱩ ᱟᱹᱛᱩ ᱢᱟᱹᱡᱷᱤ ᱵᱟᱵᱟ, ᱯᱟᱨᱜᱟᱱᱟ ᱵᱟᱵᱟ, ᱢᱤᱫᱴᱟᱝ ᱡᱩᱢᱤᱫᱚᱜ ᱨᱮᱭᱟᱜ ᱠᱟᱛᱷᱟ ᱠᱚ ᱮᱦᱚᱵ ᱠᱮᱜᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚᱵᱮ ᱦᱟᱯᱲᱟᱢ ᱠᱚᱠᱚ ᱵᱮᱱᱟᱣ ᱟᱠᱟᱫ ᱫᱚ, ᱡᱟᱦᱟᱸ ᱞᱮᱠᱟ ᱚᱱᱟ ᱨᱮᱠᱚ ᱢᱮᱱ ᱠᱮᱜᱼᱟ, ᱦᱟᱯᱲᱟᱢ ᱠᱚ ᱦᱚᱨ ᱰᱟᱦᱟᱨ ᱵᱟᱵᱚᱱ ᱮᱨᱮᱲ ᱫᱚᱱ ᱯᱟᱨᱚᱢ, ᱥᱟᱱᱟᱢ ᱟᱹᱫᱤᱵᱟᱹᱥᱤ ᱚᱱᱟ ᱦᱟᱯᱲᱟᱢ ᱠᱚ ᱦᱚᱨ ᱛᱮᱜᱮ ᱵᱚᱱ ᱯᱟᱨᱚᱢ ᱪᱟᱞᱟᱜᱼᱟ᱾ ᱛᱮᱦᱮᱧ 1977 ᱢᱩᱪᱟᱹᱫ ᱨᱮ ᱜᱩᱨᱩ ᱜᱚᱢᱠᱮ ᱡᱟᱦᱟᱸ ᱢᱟᱦᱟ ᱢᱟᱹᱦᱤᱛ ᱛᱮ ᱵᱮᱱᱟᱣ ᱟᱠᱟᱫ, ᱚᱱᱟ ᱢᱟᱦᱟ ᱢᱟᱹᱦᱤᱛ ᱤᱫᱤ ᱠᱟᱛᱮ ᱟᱹᱰᱤ ᱨᱟᱹᱥᱠᱟᱹ ᱫᱤᱥᱚᱢ ᱫᱟᱬᱟᱱ ᱥᱟᱱᱟ ᱞᱤᱧᱟ ᱟᱨ ᱢᱮᱱ ᱥᱟᱱᱟ ᱞᱤᱧᱟ, ᱢᱟᱹᱡᱷᱤ ᱠᱚᱞᱤᱧ ᱪᱤᱨᱜᱟᱹᱞ ᱠᱚᱣᱟ ᱟᱹᱞᱤᱧ ᱦᱚᱸ, ᱡᱮ ᱚᱱᱟᱨᱮ ᱡᱟᱦᱟᱸ ᱞᱮᱠᱟ ᱢᱩᱞᱩᱜ 5 ᱢᱟᱦᱟ ᱵᱚᱸᱜᱟ ᱛᱟᱵᱚᱱ ᱟᱨ ᱠᱩᱱᱟᱹᱢᱤ ᱥᱚᱨᱦᱟᱭ ᱨᱮ ᱥᱚᱨᱦᱟᱭ ᱛᱟᱵᱚᱱ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱡᱚᱛᱚ ᱠᱟᱹᱲᱤ ᱯᱩᱡᱟᱹ ᱨᱮᱵᱚᱱ ᱠᱟᱹᱲᱤ ᱯᱩᱡᱟᱹᱜ ᱠᱟᱱᱟ, ᱱᱚᱣᱟ ᱫᱚ ᱜᱚᱢᱠᱮ ᱵᱟᱭ ᱡᱚᱛᱷᱟᱛᱟ᱾ ᱥᱟᱱᱟᱢ ᱪᱤᱨᱜᱟᱹᱞᱚᱜ ᱯᱮ, ᱢᱟᱹᱡᱷᱤ ᱱᱟᱭᱠᱮ, ᱢᱟᱹᱡᱷᱤ ᱯᱟᱨᱜᱟᱱᱟ ᱪᱤᱨᱜᱟᱹᱞᱚᱜ ᱯᱮ, ᱟᱥᱮᱠᱟ ᱪᱤᱨᱜᱟᱹᱞᱚᱜ ᱯᱮ᱾ ᱜᱩᱨᱩ ᱜᱚᱢᱠᱮ ᱡᱟᱦᱟᱸ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱵᱮᱱᱟᱣ ᱟᱠᱟᱫ, ᱚᱱᱟ ᱫᱚ ᱪᱤᱨᱜᱟᱹᱞ ᱟᱠᱷᱲᱟ ᱠᱟᱱᱟ᱾ ᱚᱱᱟ ᱪᱤᱨᱜᱟᱹᱞ ᱟᱠᱷᱲᱟ ᱨᱮ ᱪᱮᱫᱟᱜ ᱞᱟᱹᱜᱤᱫ ᱚᱱᱟ ᱪᱤᱨᱜᱟᱹᱞ ᱟᱠᱷᱲᱟ ᱵᱟᱵᱚᱱ ᱵᱟᱛᱟᱣᱮᱜᱼᱟ? ᱜᱩᱨᱩ ᱜᱚᱢᱠᱮ ᱩᱱᱟᱹᱜ ᱪᱮᱦᱨᱟ ᱦᱚᱨ ᱰᱟᱦᱟᱨᱮ ᱵᱮᱱᱟᱣ ᱟᱠᱟᱫ ᱵᱚᱱᱟ, ᱚᱱᱟ ᱦᱚᱨ ᱰᱟᱦᱟᱨ ᱛᱮᱜᱮ ᱥᱟᱱᱟᱢ ᱟᱹᱫᱤᱵᱟᱹᱥᱤ ᱵᱚᱱ ᱪᱟᱞᱟᱜᱼᱟ᱾ ᱚᱱᱟᱨᱮ ᱡᱟᱦᱟᱸᱭ ᱢᱮᱱ ᱠᱮᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜᱼᱟ᱾ ᱯᱩᱥᱴᱟᱹᱣ ᱥᱟᱺᱦᱤᱡ ᱫᱚ ᱱᱚᱣᱟ ᱵᱟᱵᱚᱱ ᱪᱮᱫᱮᱜᱼᱟ᱾ ᱪᱮᱫ ᱞᱟᱹᱜᱤᱫ? ᱪᱮᱫ ᱫᱷᱚᱨᱚᱢ? ᱪᱮᱫ ᱨᱚᱲ? ᱚᱞ ᱢᱮᱱᱟᱜ ᱛᱟᱢᱟᱭ ᱢᱮᱱᱮᱜᱼᱟ ᱟᱨ ᱨᱚᱲ ᱢᱮᱱᱟᱜ ᱛᱟᱢᱟ᱾ ᱦᱳᱭᱛᱳ ᱵᱷᱟᱹᱭ, ᱪᱮᱫ ᱨᱚᱲ? ᱱᱚᱜᱼᱚᱭ ᱵᱚᱱ ᱨᱚᱲ ᱠᱟᱱ, ᱚᱱᱟ ᱥᱟᱶᱛᱮ ᱟᱨᱦᱚᱸ ᱢᱮᱱᱟᱜ ᱫᱚ, ᱟᱵᱚᱣᱟᱜ ᱡᱟᱦᱟᱸ ᱞᱮᱠᱟ ᱵᱚᱱ ᱟᱫ ᱦᱚᱴᱚ ᱠᱟᱜᱼᱟ, ᱟᱵᱚ ᱫᱚ ᱢᱟᱨᱟᱝ ᱵᱩᱨᱩ ᱦᱤᱨᱞᱟᱹ ᱦᱚᱲ, ᱟᱵᱚ ᱫᱚ ᱡᱟᱦᱮᱨ ᱵᱚᱸᱜᱟ ᱦᱚᱲ, ᱟᱵᱚ ᱫᱚ ᱥᱟᱨᱱᱟ ᱫᱷᱚᱨᱚᱢ ᱦᱚᱲ᱾ ᱥᱮᱫᱟᱭ ᱨᱮ ᱯᱤᱞᱪᱩ ᱟᱭᱳ, ᱯᱤᱞᱪᱩ ᱵᱟᱵᱟ, ᱢᱟᱨᱟᱝ ᱵᱩᱨᱩ ᱥᱟᱨ ᱛᱮ ᱥᱟᱹᱜᱩᱱᱟᱜ ᱫᱚᱦᱚ ᱧᱟᱢᱚᱜ ᱠᱤᱱ ᱧᱟᱢ ᱞᱮᱫ, ᱥᱟᱨ ᱛᱮᱠᱤᱱ ᱥᱟᱹᱜᱩᱱ ᱞᱮᱫ ᱛᱮᱜᱮ ᱥᱟᱨᱡᱚᱢ ᱫᱟᱨᱮ ᱨᱮ ᱞᱟᱴᱷᱟ ᱞᱮᱱᱟ ᱢᱮᱱᱛᱮ ᱫᱚ ᱢᱟᱹᱱᱢᱤ ᱦᱚᱯᱚᱱ ᱪᱮ ᱵᱟᱠᱚ ᱵᱟᱲᱟᱭ ᱛᱟᱦᱮᱸᱫ᱾ ᱡᱟᱦᱟᱸ ᱥᱟᱨᱮ ᱡᱚᱢ ᱠᱮᱜᱼᱟ, ᱚᱱᱟ ᱛᱮᱜᱮ ᱥᱟᱨᱡᱚᱢ ᱫᱟᱨᱮ ᱢᱮᱱᱛᱮ ᱠᱚ ᱢᱮᱱ ᱠᱮᱜᱼᱟ᱾ ᱮᱱᱠᱷᱟᱱ ᱩᱱᱟᱹᱜ ᱪᱮᱦᱨᱟ ᱥᱟᱨᱱᱟ ᱫᱷᱚᱨᱚᱢ ᱢᱮᱱᱟᱜᱼᱟ, ᱛᱮᱦᱮᱧ ᱥᱟᱨᱱᱟ ᱫᱷᱚᱨᱚᱢ ᱫᱚ ᱠᱮᱴᱮᱡ ᱵᱟᱠᱚ ᱢᱮᱱ ᱫᱟᱲᱮᱭᱟᱜ ᱠᱟᱱᱟ ᱫᱤᱥᱚᱢ ᱨᱮ᱾ ᱚᱠᱚᱭ ᱯᱟᱨᱜᱟᱱᱟ ᱦᱚᱸ ᱥᱟᱨᱱᱟ ᱫᱷᱚᱨᱚᱢ ᱵᱟᱠᱚ ᱢᱮᱱᱟ᱾ ᱮ ᱵᱷᱟᱹᱭ, ᱜᱩᱨᱩ ᱜᱚᱢᱠᱮ ᱫᱚ ᱛᱟᱦᱚᱞᱮ ᱵᱟᱭ ᱜᱟᱱ ᱞᱟᱜᱼᱟ ᱱᱚᱣᱟ ᱥᱟᱨᱱᱟ ᱫᱷᱚᱨᱚᱢ ᱫᱚ? 1977 ᱢᱩᱥᱤᱭᱟᱹ ᱨᱮ ᱥᱟᱨᱱᱟ ᱫᱷᱚᱨᱚᱢ ᱦᱤᱛᱞᱟᱹᱭ ᱢᱮᱱᱛᱮ ᱚᱞ ᱞᱟᱭ᱾ ᱚᱱᱟ ᱫᱤᱥᱚᱢ ᱫᱤᱥᱚᱢ ᱫᱟᱬᱟ ᱠᱟᱛᱮ ᱚᱱᱟ ᱵᱟᱠᱚ ᱠᱩᱥᱤᱭᱟᱜ ᱠᱷᱟᱹᱛᱤᱨ ᱛᱮ ᱚᱱᱟᱭ ᱚᱞ ᱠᱮᱜᱼᱟ ᱦᱤᱛᱟᱹᱞ᱾ ᱛᱮᱦᱮᱧ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱤᱱᱤᱡ ᱡᱟᱦᱟᱸᱭ ᱫᱷᱚᱨᱚᱢ ᱜᱩᱨᱩ ᱵᱟᱵᱟ ᱵᱟᱹᱱᱟᱹ ᱢᱩᱨᱢᱩ ᱥᱟᱨᱱᱟ ᱫᱷᱚᱨᱚᱢ ᱤᱫᱤ ᱠᱟᱛᱮ ᱵᱷᱟᱨᱚᱛ ᱥᱟᱨᱟ ᱨᱮ ᱫᱩᱯᱲᱩᱵ ᱫᱚᱦᱚ ᱠᱟᱛᱮ ᱞᱟᱹᱭ ᱥᱚᱫᱚᱨᱮᱫ ᱠᱷᱟᱱ ᱫᱤᱥᱚᱢ ᱦᱚᱲ ᱯᱮ ᱢᱮᱱᱮᱜᱼᱟ ᱵᱟᱹᱱᱟᱹ ᱫᱷᱚᱨᱚᱢ, ᱵᱟᱹᱱᱟᱹ ᱥᱟᱨᱱᱟ᱾ ᱮ ᱵᱟᱵᱟ, ᱵᱟᱹᱱᱟᱹᱭ ᱵᱮᱱᱟᱣ ᱫᱟᱲᱮᱭᱟᱜᱼᱟ ᱥᱟᱨᱱᱟ? ᱵᱟᱹᱱᱟᱹᱭ ᱵᱮᱱᱟᱣ ᱫᱟᱲᱮᱭᱟᱜᱼᱟ ᱥᱟᱨᱱᱟ ᱫᱚ ᱪᱮᱫ ᱜᱟᱞᱟᱝ ᱟᱠᱟᱫ ᱛᱮ? ᱪᱮ ᱵᱟᱵᱮᱨ ᱞᱮᱠᱟ ᱴᱟᱱᱟᱣ ᱟᱠᱟᱫ ᱛᱮ? ᱵᱟᱝ, ᱯᱤᱞᱪᱩ ᱟᱭᱳ ᱯᱤᱞᱪᱩ ᱵᱟᱵᱟᱣᱟᱜ ᱥᱟᱨᱱᱟ ᱫᱷᱚᱨᱚᱢ ᱫᱟᱲᱮ ᱛᱮᱜᱮ ᱯᱟᱨᱜᱟᱱᱟ ᱢᱮᱱᱟᱜ ᱠᱚᱣᱟ, ᱚᱱᱟ ᱫᱟᱲᱮ ᱛᱮᱜᱮ ᱢᱟᱹᱡᱷᱤ ᱢᱮᱱᱟᱜ ᱠᱚᱣᱟ᱾ ᱚᱱᱟ ᱤᱫᱤ ᱠᱟᱛᱮ ᱟᱞᱮ ᱱᱤᱛᱚᱝ ᱫᱚ ᱡᱟᱦᱟᱸ ᱨᱮ ᱢᱟᱹᱡᱷᱤ ᱯᱟᱨᱜᱟᱱᱟ ᱢᱟᱦᱟᱞ ᱯᱮ ᱫᱚᱦᱚᱭᱟ, ᱟᱹᱰᱤ ᱠᱩᱥᱤ ᱞᱮ ᱵᱩᱡᱷᱟᱹᱣᱮᱜᱼᱟ᱾ ᱠᱷᱮᱨᱣᱟᱲ ᱡᱩᱢᱤᱫ ᱡᱟᱦᱟᱸᱭ ᱢᱮᱱᱮᱜᱼᱟ, ᱡᱩᱢᱤᱫ ᱨᱮᱭᱟᱜ ᱠᱟᱛᱷᱟ, ᱚᱱᱟ ᱫᱚ ᱧᱮᱞ ᱯᱮ᱾ ᱥᱮᱫᱟᱭ ᱨᱮ ᱦᱟᱯᱲᱟᱢ ᱠᱚᱫᱚ ᱡᱩᱢᱤᱫ ᱫᱚᱠᱚ ᱵᱮᱱᱟᱣ ᱟᱠᱟᱫᱟ᱾ ᱟᱹᱵᱤᱱ ᱵᱟᱹᱵᱤᱱ ᱵᱟᱰᱟᱭᱟ, ᱤᱧ ᱵᱟᱹᱧ ᱵᱟᱰᱟᱭᱟ, ᱚᱱᱟ ᱵᱷᱤᱱᱟᱹ ᱠᱟᱛᱷᱟ ᱠᱟᱱᱟ᱾ ᱚᱱᱟ ᱫᱚ ᱱᱚᱣᱟ ᱠᱷᱟᱹᱛᱤᱨ, ᱟᱵᱚ ᱫᱚ ᱥᱮᱨᱢᱟ ᱯᱩᱨᱟᱹ ᱢᱟᱜᱽ ᱵᱚᱸᱜᱟ, ᱢᱟᱜᱽ ᱪᱟᱸᱫᱚ ᱢᱟ ᱵᱟᱵᱚᱱ ᱢᱮᱱᱮᱜᱼᱟ, ᱢᱟᱜᱽ ᱵᱚᱱ ᱵᱚᱸᱜᱟ ᱤᱫᱤ ᱠᱟᱛᱮ ᱜᱮ ᱢᱟᱜᱽ ᱵᱚᱸᱜᱟ ᱵᱚᱱ ᱢᱮᱱᱮᱜᱼᱟ᱾ 12ᱴᱤ ᱪᱟᱸᱫᱚ ᱨᱮ 12ᱴᱤ ᱛᱟᱵᱚᱱ ᱵᱚᱸᱜᱟ ᱢᱮᱱᱟᱜᱼᱟ᱾ ᱢᱟᱜᱽ ᱵᱚᱸᱜᱟ ᱢᱩᱞᱩᱜ 5 ᱢᱟᱦᱟ ᱢᱟᱜᱽ ᱵᱚᱱ ᱵᱚᱸᱜᱟᱭᱟ, ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱵᱟᱦᱟ ᱵᱚᱱ ᱵᱚᱸᱜᱟᱭᱟ, ᱪᱟᱹᱛ ᱵᱚᱸᱜᱟ ᱢᱩᱞᱩᱜ 5 ᱢᱟᱦᱟ ᱮᱨᱚᱜ ᱵᱚᱱ ᱵᱚᱸᱜᱟᱭᱟ᱾ ᱚᱱᱟ ᱫᱚ ᱡᱚᱛᱷᱟᱛ ᱪᱟᱞᱟᱜ ᱠᱟᱱᱟ᱾ ᱚᱱᱠᱟᱛᱮ ᱪᱟᱞᱟᱜ ᱠᱟᱱᱟ ᱡᱷᱮᱸᱴ ᱵᱚᱸᱜᱟ ᱫᱟᱜ ᱥᱮᱸᱫᱽᱨᱟ, ᱵᱟᱹᱭᱥᱟᱹᱠᱷ ᱠᱩᱱᱟᱹᱢᱤ ᱨᱮ ᱜᱩᱨᱩ ᱠᱚᱣᱟᱜ ᱜᱩᱨᱩ ᱢᱟᱹᱦᱤᱛ ᱵᱚᱱ ᱢᱟᱱᱟᱣᱟ᱾ ᱜᱩᱨᱩ ᱵᱟᱵᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ 1905/5 ᱨᱮ ᱡᱚᱱᱢᱚ ᱞᱮᱱᱟᱭ᱾ ᱤᱠᱷᱟᱹᱱ ᱩᱱᱨᱮ ᱢᱮᱱ ᱦᱚᱴᱚ ᱠᱟᱫᱟᱭ, ᱱᱚᱣᱟ 5/5 ᱡᱩᱫᱤ ᱯᱮ ᱵᱟᱛᱟᱣᱟ, ᱮᱱᱠᱷᱟᱱ ᱩᱱᱤ ᱫᱚ ᱚᱨ ᱤᱫᱤ ᱯᱮ, ᱟᱢᱵᱟᱵᱟᱹᱥᱭᱟᱹ ᱦᱚᱸ ᱱᱟᱜ ᱪᱟᱞᱟᱜᱼᱟ᱾ ᱚᱱᱟ ᱢᱮᱱᱛᱮ ᱢᱮᱱ ᱠᱮᱜᱼᱟ, ᱢᱟᱱᱟᱣ ᱠᱷᱟᱱ ᱫᱚᱯᱮ ᱵᱟᱹᱭᱥᱟᱹᱠᱷ ᱠᱩᱱᱟᱹᱢᱤ ᱨᱮ, ᱚᱛ ᱠᱩᱱᱟᱹᱢᱤ, ᱵᱩᱨᱩ ᱠᱩᱱᱟᱹᱢᱤ ᱨᱮ ᱡᱚᱛᱷᱟᱛᱟ ᱢᱟᱱᱟᱣ ᱫᱚ᱾ 5/5 ᱫᱚ ᱮᱴᱟᱜ ᱥᱮᱫ ᱵᱤᱱ ᱪᱟᱞᱟᱣ ᱤᱫᱤᱭᱮᱫ ᱫᱚ᱾ ᱚᱱᱟ ᱢᱮᱱᱛᱮ ᱛᱟᱹᱨᱤᱠᱷ ᱫᱚ ᱵᱟᱭ ᱦᱮᱡ ᱞᱮᱱᱟ, ᱵᱟᱹᱭᱥᱟᱹᱠᱷ ᱠᱩᱱᱟᱹᱢᱤ ᱜᱩᱨᱩ ᱢᱟᱹᱦᱤᱛ ᱜᱩᱨᱩ ᱵᱟᱵᱟ ᱢᱟᱱᱟᱣ᱾ ᱜᱚᱢᱠᱮ, ᱚᱱᱟ ᱢᱟ ᱟᱹᱰᱤ ᱡᱚᱛᱷᱟᱛ ᱠᱟᱛᱷᱟ ᱜᱮ᱾ ᱛᱚᱵᱮ ᱢᱟ ᱱᱤᱛᱚᱜ ᱞᱟᱹᱭ ᱧᱚᱜ ᱵᱤᱱ ᱥᱮ, ᱱᱚᱰᱮ ᱡᱟᱦᱟᱸ ᱪᱮ ᱫᱤᱥᱚᱢ ᱡᱟᱦᱮᱨ ᱢᱚᱲᱫᱟ ᱨᱮ ᱪᱮᱫ ᱚᱱᱠᱟ ᱞᱟᱹᱠᱛᱤ ᱯᱟᱲᱟᱣᱮᱱ ᱛᱮ ᱛᱮᱦᱮᱧ ᱟᱵᱚ ᱥᱟᱱᱟᱢ ᱠᱚᱜᱮ ᱵᱚ ᱦᱮᱡ ᱥᱮᱴᱮᱨ ᱟᱠᱟᱱᱟ? ᱥᱟᱱᱟᱢ ᱠᱚᱫᱚ ᱠᱷᱮᱨᱣᱟᱲ ᱡᱩᱢᱤᱫ ᱡᱟᱦᱟᱸ ᱟᱸᱡᱚᱢ ᱧᱟᱢ ᱛᱮᱜᱮ ᱚᱱᱮ ᱪᱤᱨᱜᱟᱹᱞ ᱞᱤᱧ ᱢᱮᱱᱮᱫ ᱫᱚ, ᱦᱳᱭ᱾ ᱱᱩᱭ ᱫᱚ ᱪᱤᱨᱜᱟᱹᱞᱮᱫ ᱠᱚᱣᱟ ᱡᱚᱛᱚ ᱢᱟᱹᱡᱷᱤ ᱱᱟᱭᱠᱮ᱾ ᱟᱪᱪᱷᱟ, ᱟᱪᱪᱷᱟ, ᱦᱳᱭ᱾ ᱡᱩᱢᱤᱫᱚᱜ ᱢᱟᱵᱚᱱ᱾ ᱟᱫᱚ ᱚᱱᱟ ᱡᱩᱢᱤᱫ ᱜᱮᱞᱤᱧ ᱢᱮᱱᱮᱫᱼᱟ, ᱡᱩᱢᱤᱫ ᱫᱚᱠᱚ ᱵᱮᱱᱟᱣ ᱟᱠᱟᱫᱼᱟ, 12ᱴᱤ ᱪᱟᱸᱫᱳ ᱨᱮ ᱵᱚᱸᱜᱟᱭᱟᱵᱚᱱ, 12 ᱟᱹᱛᱩ ᱟᱹᱛᱩ ᱜᱚᱸᱥᱟᱬᱮ ᱢᱮᱱᱟᱜ ᱟᱹᱱᱤᱡ, ᱚᱸᱰᱮ ᱜᱮᱵᱚᱱ ᱡᱟᱨᱣᱟᱜ ᱠᱟᱱᱟ᱾ ᱟᱵᱚᱣᱟᱜ ᱡᱩᱢᱤᱫ ᱢᱟ ᱱᱚᱜᱼᱚᱭ, ᱟᱹᱵᱤᱱ ᱟᱹᱛᱩ ᱟᱹᱛᱩ ᱪᱮ ᱵᱟᱡᱟᱨ ᱦᱟᱡᱟᱨ ᱦᱚᱦᱚ ᱡᱟᱨᱣᱟ ᱠᱟᱛᱮ ᱡᱩᱢᱤᱫ ᱫᱚ ᱛᱤᱥ ᱦᱚᱸ ᱵᱟᱭ ᱦᱩᱭᱩᱜᱼᱟ᱾ ᱵᱚᱸᱜᱟ ᱵᱩᱨᱩ ᱡᱩᱫᱤ ᱵᱚᱱ ᱢᱩᱞᱩᱜ ᱢᱚᱬᱮ ᱢᱟᱦᱟ ᱠᱷᱚᱱ ᱠᱩᱱᱟᱹᱢᱤ ᱥᱚᱦᱨᱟᱭ ᱡᱩᱫᱤ ᱵᱚᱱ ᱪᱟᱞᱟᱜᱼᱟ, ᱠᱟᱹᱞᱤ ᱯᱩᱡᱟᱹ ᱠᱷᱚᱱ ᱵᱚᱱ ᱥᱟᱦᱟᱜᱼᱟ, ᱟᱨ ᱥᱚᱨᱠᱟᱨ ᱦᱚᱸᱭ ᱵᱟᱛᱟᱣᱟ, ᱟᱨ ᱟᱵᱚᱣᱟᱜ ᱠᱟᱥᱴᱚᱢᱟᱨᱤ ᱞᱚ ᱪᱮ ᱥᱟᱨᱱᱟ ᱫᱷᱚᱨᱚᱢᱟᱜ ᱢᱟᱱᱱᱚᱛᱟ ᱦᱚᱸᱭ ᱮᱢᱟ ᱵᱚᱱᱟ᱾ ᱡᱚᱵ ᱛᱚᱠ ᱠᱟᱹᱞᱤ ᱯᱩᱡᱟᱹ ᱠᱷᱚᱱ ᱵᱟᱵᱚᱱ ᱥᱟᱦᱟᱜ ᱫᱚ ᱢᱟᱱᱱᱚᱛᱟ ᱫᱚ ᱵᱟᱭ ᱮᱢᱚᱜᱼᱟ᱾ ᱚᱱᱮ ᱠᱟᱹᱞᱤ ᱯᱩᱡᱟᱹ ᱵᱚᱱ ᱢᱟᱱᱟᱣᱮᱫᱼᱟ, ᱪᱮᱫ ᱞᱮᱠᱟ ᱢᱟᱱᱱᱚᱛᱟᱭ ᱮᱢᱚᱜᱼᱟ? ᱟᱵᱚᱣᱟᱜ ᱨᱟᱭ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱟᱵᱚᱣᱟᱜ ᱜᱮᱵᱚᱱ ᱢᱟᱱᱟᱣᱟ, ᱟᱵᱚᱨᱮᱱ ᱜᱩᱨᱩ ᱜᱮᱵᱚᱱ ᱥᱟᱨᱦᱟᱣ ᱠᱚᱣᱟ᱾ ᱦᱳᱭ᱾ ᱢᱟᱹᱡᱷᱤ ᱠᱚ ᱱᱤᱛᱚᱝ ᱫᱚ ᱚᱞ ᱪᱤᱠᱤ ᱛᱮ ᱟᱹᱛᱩ ᱟᱹᱛᱩ ᱵᱟᱝ ᱯᱚᱧᱪᱟᱭᱮᱛ ᱯᱚᱧᱪᱟᱭᱮᱛ ᱚᱞ ᱤᱛᱩᱱ ᱟᱥᱲᱟ ᱵᱮᱨᱮᱫ ᱠᱟᱛᱮ ᱟᱵᱚᱣᱟᱜ ᱪᱤᱠᱤ ᱛᱮ ᱚᱞ ᱪᱮᱫ ᱢᱟ᱾ ᱚᱞ ᱥᱩᱢᱩᱝ ᱫᱚ ᱵᱟᱭ ᱜᱟᱱᱚᱜᱼᱟ, ᱟᱵᱚᱣᱟᱜ ᱥᱟᱨᱱᱟ ᱫᱷᱚᱨᱚᱢ ᱢᱮᱱ ᱦᱩᱭ ᱟᱵᱚᱱᱟ᱾ ᱡᱟᱦᱟᱸ ᱞᱮᱠᱟ ᱥᱮᱱᱥᱟᱥ ᱦᱤᱡᱩᱜ ᱠᱟᱱᱟ, ᱩᱭᱦᱟᱹᱨ ᱠᱟᱜ ᱯᱮ, ᱟᱵᱚ ᱫᱚ ᱨᱤᱞᱤᱡᱚᱱ ᱥᱟᱨᱱᱟ, ᱠᱟᱥᱴᱚᱢᱟᱨᱤ ᱞᱚ ᱥᱤᱰᱩᱞ ᱠᱟᱥᱴ ᱦᱚᱲ ᱠᱟᱱᱟ ᱵᱚᱱ᱾ ᱡᱚᱵ ᱛᱚᱠ ᱚᱱᱟ ᱵᱟᱵᱚᱱ ᱜᱟᱱᱟ, ᱡᱚᱛᱚ ᱠᱚ ᱦᱤᱱᱫᱩ ᱵᱚᱱᱟ᱾ ᱚᱱᱟ ᱢᱟ ᱥᱟᱹᱨᱤ ᱜᱮ ᱜᱚᱢᱠᱮ᱾ ᱟᱨ ᱱᱤᱛᱚᱜ ᱜᱚᱢᱠᱮ ᱱᱚᱜᱼᱚᱭ ᱱᱟ ᱟᱨ ᱠᱤᱪᱷᱩ ᱫᱤᱱ ᱵᱟᱫᱽ ᱨᱮᱜᱮ ᱧᱮᱞᱚᱜ ᱠᱟᱱᱟ ᱟᱨ ᱵᱟᱝ ᱱᱟᱜ ᱠᱚ ᱥᱚᱨᱵᱷᱮᱭᱟ, SIR, ᱱᱚᱣᱟ ᱵᱟᱵᱚᱫ ᱛᱮ ᱠᱤᱪᱷᱤ ᱠᱷᱟᱴᱚ ᱢᱚᱪᱟ ᱛᱮ ᱠᱤᱪᱷᱤ ᱞᱟᱹᱭ ᱵᱤᱱ᱾ ᱟᱵᱚ ᱫᱚ ᱚᱱᱟ ᱫᱚ ᱯᱮᱥᱟ ᱮᱠᱴ ᱠᱷᱚᱱ ᱮᱦᱚᱵ ᱵᱤᱱ, ᱢᱟᱹᱡᱷᱤ ᱠᱚᱣᱟᱜ ᱫᱚ ᱯᱷᱤᱯᱛᱷ ᱥᱤᱰᱩᱞ ᱮᱨᱤᱭᱟ ᱨᱮᱫᱚ ᱥᱟᱹᱨᱤᱜᱮ ᱱᱚᱜᱼᱚᱭ ᱨᱟᱡᱽᱱᱤᱛᱤ ᱠᱚᱣᱟᱜ ᱨᱟᱡᱽ ᱪᱟᱞᱟᱣ ᱠᱚ, ᱱᱚᱣᱟ ᱫᱚ ᱵᱟᱭ ᱦᱩᱭᱩᱜᱼᱟ, ᱵᱷᱳᱴ ᱦᱚᱸ ᱵᱟᱭ ᱦᱩᱭᱩᱜᱼᱟ᱾ ᱢᱟᱹᱡᱷᱤ ᱠᱚ ᱡᱟᱦᱟᱸ ᱞᱮᱠᱟ ᱢᱟᱹᱡᱷᱤ ᱫᱚ ᱵᱷᱳᱴ ᱛᱮᱫᱚ ᱵᱟᱵᱚᱱ ᱫᱟᱲᱮᱭᱟᱜ ᱠᱚᱣᱟ, ᱱᱟᱭᱠᱮ ᱦᱚᱸ ᱵᱷᱳᱴ ᱛᱮᱫᱚ ᱵᱟᱵᱚᱱ ᱵᱮᱱᱟᱣᱮᱫ ᱠᱚᱣᱟ᱾ ᱟᱹᱛᱩ ᱦᱚᱲᱟᱜ ᱢᱚᱛᱟᱢᱚᱛ, ᱡᱚᱛᱚ ᱜᱤᱫᱽᱨᱟᱹ ᱯᱤᱫᱽᱨᱟᱹ ᱢᱚᱛᱟᱢᱚᱛ, ᱫᱤᱥᱚᱢ ᱦᱚᱲᱟᱜ ᱢᱚᱛᱟᱢᱚᱛ ᱛᱮ ᱢᱟᱹᱡᱷᱤ ᱠᱚ ᱵᱮᱱᱟᱜ ᱠᱟᱱᱟ᱾ ᱚᱱᱠᱟᱜᱮ ᱱᱚᱣᱟ ᱮᱞᱟᱠᱟ ᱨᱮᱫᱚ, ᱟᱹᱫᱤᱵᱟᱹᱥᱤ ᱮᱞᱟᱠᱟ ᱨᱮᱫᱚ ᱚᱱᱟ ᱵᱷᱳᱴ ᱦᱚᱸ ᱵᱟᱹᱱᱩᱜᱼᱟ᱾ ᱚᱱᱟ ᱨᱮᱫᱚ ᱵᱚᱱ ᱦᱮᱡ ᱞᱮᱱᱠᱷᱟᱱ ᱥᱚᱨᱠᱟᱨ ᱦᱚᱸ ᱥᱚᱨᱠᱟᱨ ᱚᱱᱟ ᱫᱚ ᱵᱟᱰᱟᱭ ᱜᱮᱭᱟᱭ ᱡᱮ ᱚᱸᱰᱮ ᱫᱚ ᱵᱷᱳᱴ ᱥᱮ ᱤᱞᱮᱠᱥᱚᱱ ᱫᱚ ᱵᱟᱭ ᱦᱩᱭᱩᱜᱼᱟ᱾ ᱟᱫᱚ ᱟᱵᱚ ᱢᱟ ᱚᱱᱟ ᱵᱷᱳᱴ ᱛᱮ ᱱᱮᱭᱟᱣ ᱛᱮ ᱟᱹᱛᱩ ᱠᱚᱦᱚᱸ ᱵᱷᱤᱱᱟᱹ ᱪᱟᱵᱟᱭᱮᱱᱟ᱾ ᱟᱨ ᱡᱟᱦᱮᱨ ᱠᱚᱵᱚᱱ ᱦᱤᱲᱤᱧ ᱠᱮᱜᱼᱟ᱾ ᱟᱵᱚᱨᱮᱱ ᱴᱟᱺᱰᱤ ᱵᱚᱸᱜᱟ, ᱜᱚᱲᱟ ᱵᱚᱸᱜᱟ, ᱚᱲᱟᱜ ᱵᱚᱸᱜᱟ, ᱦᱟᱯᱲᱟᱢ ᱵᱚᱸᱜᱟ ᱵᱟᱹᱜᱤ ᱠᱟᱛᱮ ᱡᱟᱹᱥᱛᱤ ᱛᱮ ᱡᱟᱹᱥᱛᱤ ᱚᱱᱟ ᱠᱟᱹᱲᱤ ᱯᱩᱡᱟᱹ ᱟᱨ ᱫᱩᱨᱜᱟᱹ ᱯᱩᱡᱟᱹ ᱨᱮᱵᱚᱱ ᱢᱚᱱ ᱠᱮᱜᱼᱟ᱾ ᱱᱚᱜᱼᱚᱭ ᱟᱵᱚᱣᱟᱜ ᱫᱚ ᱵᱤᱥᱥᱚᱠᱚᱨᱢᱟ ᱵᱚᱸᱜᱟ ᱵᱟᱹᱱᱩᱜ ᱟᱹᱱᱤᱡ, ᱜᱚᱬᱮᱥᱟᱜ ᱵᱚᱸᱜᱟ ᱵᱟᱹᱱᱩᱜ ᱟᱹᱱᱤᱡ, ᱟᱵᱚᱣᱟᱜ ᱫᱚ ᱦᱤᱱᱫᱩ ᱠᱚ ᱥᱟᱞᱟᱜ ᱫᱚ ᱮᱠᱟᱞ ᱜᱮ ᱪᱮᱫ ᱦᱚᱸ ᱵᱟᱭ ᱡᱩᱲᱟᱹᱣᱼᱟ᱾ ᱯᱨᱚᱠᱨᱤᱛᱤ ᱵᱚᱸᱜᱟ ᱠᱟᱱᱟ ᱵᱚᱱ, ᱡᱟᱦᱮᱨ ᱵᱚᱸᱜᱟ ᱦᱚᱲ ᱠᱟᱱᱟ ᱵᱚᱱ᱾ ᱩᱱᱤ ᱞᱤᱧ ᱢᱮᱱ ᱠᱮᱫ ᱫᱚ ᱥᱟᱨᱱᱟ ᱫᱷᱚᱨᱚᱢ ᱢᱟᱱᱟᱣ ᱦᱚᱲ ᱠᱟᱱᱟ ᱵᱚᱱ, ᱛᱟᱝ ᱦᱟᱺᱰᱤ ᱪᱚᱰᱚᱨ ᱦᱚᱲ ᱠᱟᱱᱟ ᱵᱚᱱ᱾ ᱟᱵᱚ ᱫᱚ 5 ᱥᱮᱨᱢᱟ ᱦᱩᱭ ᱞᱮᱱᱠᱷᱟᱱ ᱢᱟᱜ ᱢᱚᱬᱮ ᱦᱩᱭᱩᱜᱼᱟ᱾ ᱛᱚᱵᱮ ᱚᱱᱟ ᱦᱚᱸᱠᱚ ᱢᱮᱱ ᱠᱮᱜᱼᱟ, ᱵᱟᱹᱭᱥᱟᱹᱠᱷ ᱠᱩᱱᱟᱹᱢᱤ ᱨᱮ ᱥᱩᱨᱟᱹ ᱥᱟᱜᱮᱱ ᱢᱟᱜ ᱢᱚᱬᱮ ᱢᱮᱱᱛᱮ ᱠᱮᱞᱮᱱᱰᱟᱨ ᱨᱮ ᱢᱮᱱᱟᱜᱼᱟ᱾ ᱜᱩᱨᱩ ᱜᱚᱢᱠᱮ ᱠᱚ ᱟᱨ ᱵᱤᱦᱟᱨ, ᱵᱮᱝᱜᱚᱞ, ᱟᱥᱟᱢ, ᱩᱲᱤᱥᱥᱟ ᱛᱮᱠᱚ ᱴᱷᱟᱹᱣᱠᱟᱹ ᱟᱠᱟᱫᱼᱟ᱾ ᱦᱳᱭ, ᱦᱳᱭ, ᱚᱱᱟ ᱫᱚ ᱥᱟᱹᱨᱤ ᱠᱟᱛᱷᱟ ᱜᱮ ᱜᱚᱢᱠᱮ᱾ ᱛᱚᱵᱮ ᱜᱚᱢᱠᱮ, ᱵᱷᱚᱸᱡᱽ ᱫᱤᱥᱚᱢ, ᱵᱤᱥᱩᱭ ᱵᱞᱚᱠ ᱧᱮᱞᱛᱮ ᱟᱨ ᱵᱟᱝ ᱢᱮᱱ ᱛᱮᱦᱚᱸ ᱜᱟᱱᱚᱜᱼᱟ, ᱟᱨ ᱵᱟᱝ ᱠᱚᱨᱟᱣ ᱠᱟᱛᱮ ᱦᱚᱸᱠᱚ ᱫᱮᱠᱷᱟᱣ ᱟᱠᱟᱫ ᱵᱚᱱᱟ᱾ ᱛᱤᱱᱟᱹᱜ ᱯᱚᱱᱰᱤᱛ ᱨᱚᱜᱷᱩᱱᱟᱛᱷᱟᱜ ᱢᱩᱨᱢᱩ ᱚᱱᱠᱟ ᱫᱚ ᱢᱩᱴᱷᱟᱹᱱ ᱠᱚ ᱡᱷᱤᱡ ᱥᱟᱹᱜᱩᱱ ᱟᱠᱟᱫᱼᱟ? ᱱᱤᱭᱟᱹ ᱵᱤᱦᱟᱨ ᱟᱨ ᱵᱮᱝᱜᱚᱞ ᱠᱚᱨᱮ ᱫᱚ ᱠᱤᱪᱷᱤ ᱠᱚ ᱡᱷᱤᱡ ᱥᱟᱹᱜᱩᱱ ᱟᱠᱟᱫ ᱜᱮᱭᱟ ᱢᱩᱴᱷᱟᱹᱱ ᱤᱫᱤ ᱠᱟᱛᱮ᱾ ᱵᱷᱚᱸᱡᱽ ᱦᱚᱲ ᱫᱚᱵᱚᱱ ᱛᱟᱭᱱᱚᱢ ᱟᱠᱟᱱᱟ᱾ ᱦᱳᱭ, ᱦᱳᱭ᱾ ᱟᱨᱦᱚᱸ ᱞᱤᱧ ᱟᱸᱡᱚᱢᱮᱜᱼᱟ, ᱨᱟᱡᱽᱟᱹᱨᱤ ᱠᱚ ᱱᱚᱣᱟ ᱢᱤᱫᱴᱮᱱ ᱪᱤᱨᱜᱟᱹᱞ ᱛᱟᱨᱟ ᱠᱟᱯᱮᱭᱟ, ᱵᱷᱚᱸᱡᱽ ᱫᱚ ᱵᱷᱚᱸᱡᱽ ᱨᱟᱡᱽ ᱮ ᱛᱟᱦᱮᱸ ᱞᱮᱱ ᱨᱮᱦᱚᱸ, ᱥᱮᱫᱟᱭ ᱨᱮ ᱵᱷᱚᱸᱡᱽ ᱨᱟᱡᱽ ᱫᱚ ᱢᱟᱹᱡᱷᱤ ᱯᱟᱨᱜᱟᱱᱟ ᱴᱷᱮᱱ ᱫᱤᱥᱚᱢ ᱫᱚᱭ ᱪᱟᱞ ᱞᱟᱜᱼᱟ᱾ ᱱᱩᱠᱩ ᱦᱤᱱᱫᱩ ᱥᱟᱞᱟᱜ ᱡᱚᱴᱟᱣ ᱠᱟᱛᱮ ᱟᱨ ᱮᱴᱟᱜ ᱫᱚᱲ ᱠᱚ ᱥᱟᱶ ᱠᱟᱛᱮ ᱱᱤᱛᱚᱝ ᱱᱟᱦᱟᱜ ᱠᱚ ᱵᱷᱤᱱᱟᱹᱭ ᱞᱟᱹᱜᱤᱫ᱾ ᱱᱚᱣᱟ ᱠᱚᱫᱚ ᱥᱟᱱᱟᱢ ᱟᱹᱫᱤᱵᱟᱹᱥᱤ, ᱥᱟᱱᱟᱢ ᱯᱟᱨᱜᱟᱱᱟ ᱢᱟᱹᱡᱷᱤ ᱡᱩᱢᱤᱫ ᱦᱩᱭ ᱟᱵᱚᱱᱟ᱾ ᱵᱷᱚᱸᱡᱽ ᱫᱚ ᱟᱞᱚ ᱟᱞᱟᱜᱚᱜ ᱢᱟ, ᱵᱷᱚᱸᱡᱽ ᱫᱚ ᱵᱷᱚᱸᱡᱽ ᱜᱮ ᱛᱟᱦᱮᱱ ᱢᱟ᱾ ᱟᱹᱫᱤᱵᱟᱹᱥᱤᱭᱟᱜ ᱫᱤᱥᱚᱢ ᱠᱟᱱᱟ᱾ ᱱᱚᱰᱮ ᱠᱷᱚᱱᱰᱚ ᱠᱷᱚᱱᱰᱚ ᱠᱟᱛᱮ ᱠᱚ ᱵᱤᱱ ᱪᱷᱤᱱ ᱵᱚᱱ ᱞᱟᱹᱜᱤᱫ ᱛᱮ ᱨᱟᱡᱽᱟᱹᱨᱤ ᱠᱚ ᱱᱚᱣᱟ ᱫᱤᱥᱚᱢ ᱵᱷᱤᱱᱟᱹᱭᱮᱫᱼᱟ ᱠᱚ, ᱢᱟᱱᱮ ᱢᱚᱱᱚ ᱠᱩᱥᱤ᱾ ᱟᱵᱚ ᱵᱚᱱ ᱮᱠ ᱟᱠᱟᱱ ᱠᱷᱟᱱ ᱫᱤᱥᱚᱢ ᱥᱟᱨᱟ ᱥᱟᱹᱨᱤᱜᱮ ᱥᱚᱨᱠᱟᱨᱮ ᱵᱟᱛᱟᱣ ᱵᱚᱱᱟ ᱟᱨᱮ ᱟᱸᱡᱚᱢᱟ᱾ ᱟᱵᱚ ᱵᱟᱵᱚᱱ ᱡᱩᱢᱤᱫᱚᱜ ᱠᱟᱱᱟ᱾ ᱡᱩᱢᱤᱫ ᱫᱚ ᱮᱠᱷᱮᱱ ᱵᱚᱸᱜᱟ ᱛᱮᱜᱮ ᱵᱚᱱ ᱡᱩᱢᱤᱫᱚᱜᱼᱟ, ᱡᱟᱨᱣᱟ ᱛᱮᱫᱚ ᱵᱟᱭ ᱡᱩᱢᱤᱫᱟ ᱜᱚᱢᱠᱮ᱾ ᱦᱳᱭ, ᱦᱳᱭ ᱜᱚᱢᱠᱮ, ᱚᱱᱟ ᱢᱟ ᱟᱹᱰᱤ ᱡᱚᱛᱷᱟᱛ ᱠᱟᱛᱷᱟ ᱜᱮᱵᱤᱱ ᱢᱮᱱ ᱠᱮᱫᱼᱟ᱾ ᱛᱚ ᱜᱚᱢᱠᱮ, ᱛᱮᱦᱮᱧ ᱡᱟᱦᱟᱸ ᱱᱚᱣᱟ ᱫᱤᱥᱚᱢ ᱡᱟᱦᱮᱨ ᱢᱚᱲᱫᱟ ᱵᱚ ᱢᱮᱱᱮᱫᱼᱟ, ᱢᱚᱲᱫᱟ ᱚᱠᱟ ᱴᱷᱟᱶ ᱨᱮ ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱵᱚ ᱡᱷᱤᱡ ᱥᱟᱹᱜᱩᱱ ᱠᱮᱜᱼᱟ᱾ ᱛᱮᱦᱮᱧ ᱢᱩᱲᱫᱟ ᱡᱟᱦᱟᱸ ᱥᱚᱵ ᱡᱟᱭᱜᱟ ᱢᱮᱱᱟᱜ ᱟᱹᱱᱤᱡ, ᱱᱚᱣᱟ ᱟᱞᱦᱟᱯᱟᱹᱲᱤ ᱵᱩᱲᱦᱤ ᱠᱟᱢᱟᱨ ᱥᱮᱫ ᱠᱷᱚᱱ ᱚᱰᱚᱠᱚᱜ ᱚᱱᱟ ᱡᱟᱭᱜᱟ ᱨᱮ ᱟᱹᱠᱤᱱᱟᱜ ᱢᱩᱴᱷᱟᱹᱱ ᱵᱟᱹᱭᱥᱟᱹᱣ ᱮᱱᱟ᱾ ᱥᱟᱱᱟᱢ ᱠᱩᱲᱤ ᱠᱚᱲᱟ ᱟᱛᱮ ᱟᱹᱰᱤ ᱱᱮᱦᱚᱨ ᱟᱛᱮ ᱡᱚᱦᱟᱨ ᱟᱛᱮ ᱵᱚᱱ ᱡᱷᱤᱡ ᱥᱟᱹᱜᱩᱱ ᱠᱮᱜᱼᱟ᱾ ᱱᱚᱣᱟ ᱦᱚᱸ ᱠᱷᱩᱵ ᱨᱟᱹᱥᱠᱟᱹ ᱵᱩᱡᱷᱟᱹᱜ ᱠᱟᱱᱟ᱾